ᱯᱷᱮᱰᱚᱜ ᱜᱟᱛᱮ, ᱫᱮᱡᱚᱜ ᱯᱷᱮᱰᱚᱜ ᱜᱟᱛᱮ ᱦᱟᱹᱨᱭᱟᱹᱲ ᱡᱤᱭᱟᱹᱲ᱾ ᱫᱟᱨᱡᱤᱞᱤᱝ ᱪᱟᱭ ᱵᱟᱜᱟᱱ ᱫᱮᱡᱚᱜ ᱯᱷᱮᱰᱚᱜ ᱜᱟᱛᱮ, ᱫᱮᱡᱚᱜ ᱯᱷᱮᱰᱚᱜ ᱜᱟᱛᱮ ᱦᱟᱹᱨᱭᱟᱹᱲ ᱡᱤᱭᱟᱹᱲ᱾ ᱢᱚᱱᱮ ᱛᱤᱢᱟᱧ ᱢᱮ᱾ ᱛᱚ ᱡᱚᱦᱟᱨ ᱜᱟᱛᱮ ᱠᱚ, ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ᱾ ᱟᱥᱟ ᱫᱚ ᱢᱚᱡᱽ ᱜᱮ ᱢᱮᱱᱟᱜ ᱯᱮᱭᱟ, ᱢᱚᱡᱽ ᱜᱮᱵᱚᱱ ᱛᱟᱦᱮᱸ ᱞᱮᱱ ᱠᱷᱟᱡ ᱜᱮ᱾ ᱛᱚ ᱜᱟᱛᱮ ᱠᱚ, ᱟᱹᱰᱤ ᱫᱷᱟᱢᱟᱠᱟᱫᱟᱨ ᱵᱷᱤᱰᱤᱭᱳ ᱟᱹᱜᱩ ᱠᱟᱛᱮ ᱦᱮᱡ ᱥᱮᱴᱮᱨ ᱠᱟᱱᱟ, ᱡᱟᱦᱟᱸ ᱫᱚ ᱟᱹᱰᱤ ᱩᱥᱟᱹᱨᱟ ᱤᱭᱩᱴᱩᱵᱽ ᱪᱮᱱᱮᱞ ᱠᱚ ᱨᱤᱞᱤᱡᱽ ᱵᱚᱱᱟ, ᱥᱟᱶᱛᱮ ᱟᱹᱰᱤ ᱡᱚᱢᱠᱟᱣ ᱜᱮ ᱢᱮᱱᱟᱜᱼᱟ᱾ ᱡᱚᱢᱠᱟᱣ ᱫᱚ ᱚᱱᱟ ᱞᱟᱹᱜᱤᱫ ᱡᱚᱢᱠᱟᱣ ᱢᱮᱱᱟᱜᱼᱟ, ᱪᱮᱫᱟᱜ ᱥᱮ ᱱᱤᱭᱟᱹ ᱫᱚ ᱟᱫᱟᱨ ᱥᱴᱮᱴ ᱨᱮᱭᱟᱜ ᱠᱟᱱᱟ ᱟᱨ ᱟᱹᱰᱤ ᱢᱚᱡᱽ ᱟᱫᱟᱨ ᱥᱴᱮᱴ ᱨᱮᱭᱟᱜ ᱥᱤᱱ ᱠᱚ ᱟᱹᱰᱤ ᱢᱚᱡᱽ ᱢᱚᱡᱽ ᱠᱚ ᱥᱩᱴ ᱠᱟᱫᱟ᱾ ᱛᱚ ᱚᱱᱟᱜᱮ ᱛᱮᱦᱮᱧᱟᱜ ᱟᱯᱰᱮᱴ ᱫᱚᱵᱚᱱ ᱵᱟᱲᱟᱭᱟ᱾ ᱛᱚ ᱫᱮᱞᱟ ᱛᱚᱵᱮ ᱱᱟᱥᱮ ᱵᱷᱤᱰᱤᱭᱳ ᱠᱞᱤᱯ ᱵᱚᱱ ᱧᱮᱞ ᱜᱮ, ᱪᱮᱫ ᱪᱮᱱᱮᱞ ᱠᱚ ᱨᱤᱞᱤᱡᱟ ᱯᱩᱨᱟᱹ ᱰᱤᱴᱮᱞᱥ ᱛᱮᱧ ᱞᱟᱹᱭ ᱥᱚᱫᱚᱨ ᱵᱚᱱᱟ᱾ ᱛᱚ ᱟᱹᱰᱤ ᱡᱚᱢᱠᱟᱣ ᱜᱮ ᱦᱩᱭ ᱠᱟᱱᱟ ᱦᱟᱸᱜ, ᱛᱚ ᱵᱷᱤᱰᱤᱭᱳ ᱯᱳᱭᱞᱳ ᱵᱚᱱ ᱧᱮᱞᱮ ᱛᱟᱵᱚᱱ ᱜᱮ᱾ ᱫᱮᱡᱚᱜ ᱯᱷᱮᱰᱚᱜ ᱜᱟᱛᱮ ᱦᱟᱹᱨᱭᱟᱹᱲ ᱡᱤᱭᱟᱹᱲ᱾ ᱫᱟᱨᱡᱤᱞᱤᱝ ᱪᱟᱭ ᱵᱟᱜᱟᱱ ᱫᱮᱡᱚᱜ ᱯᱷᱮᱰᱚᱜ ᱜᱟᱛᱮ, ᱫᱮᱡᱚᱜ ᱯᱷᱮᱰᱚᱜ ᱜᱟᱛᱮ ᱦᱟᱹᱨᱭᱟᱹᱲ ᱡᱤᱭᱟᱹᱲ᱾ ᱢᱚᱱᱮ ᱛᱤᱢᱟᱧ ᱢᱮᱱ ᱜᱟᱛᱮ ᱟᱥᱮᱱ ᱢᱤᱭᱟᱹᱧ ᱫᱩᱞᱟᱹᱲ ᱢᱤᱭᱟᱹᱧ ᱛᱤᱦᱤᱧ ᱜᱮ ᱪᱟᱭ ᱵᱟᱜᱟᱱ ᱨᱮᱜᱮᱧ᱾ ᱛᱚ ᱜᱟᱛᱮ ᱠᱚ, ᱡᱟᱦᱟᱸ ᱮᱦᱚᱵ ᱩᱛᱟᱹᱨ ᱵᱷᱤᱰᱤᱭᱳ ᱠᱞᱤᱯ ᱵᱚᱱ ᱧᱮᱞ ᱠᱮᱫ, ᱟᱨ ᱥᱮᱨᱮᱧ ᱦᱚᱸ ᱚᱱᱠᱟ ᱜᱮᱠᱚ ᱥᱮᱨᱮᱧ ᱠᱟᱫ ᱛᱟᱦᱮᱱᱟ, ᱚᱱᱟ ᱨᱮᱭᱟᱜ ᱧᱩᱛᱩᱢ ᱫᱚᱠᱚ ᱫᱚᱦᱚ ᱠᱟᱫ ᱛᱟᱦᱮᱱᱟ ᱫᱟᱨᱡᱤᱞᱤᱝ ᱪᱟᱭ ᱵᱟᱜᱟᱱ᱾ ᱛᱚ ᱜᱟᱛᱮ ᱠᱚ, ᱥᱟᱹᱨᱤᱜᱮ ᱫᱟᱨᱡᱤᱞᱤᱝ ᱪᱟᱭ ᱵᱟᱜᱟᱱ ᱫᱚ ᱟᱹᱰᱤ ᱢᱚᱡᱽ ᱪᱟᱭ ᱵᱟᱜᱟᱱ ᱠᱟᱱᱟ᱾ ᱛᱚ ᱚᱱᱟ ᱥᱚᱝ ᱚᱱᱠᱟ ᱠᱚ ᱰᱟᱞᱟᱣ ᱠᱟᱫ ᱛᱟᱦᱮᱱᱟ, ᱡᱟᱦᱟᱸ ᱴᱟᱭᱴᱮᱞ ᱠᱚ ᱮᱢ ᱠᱟᱫᱟ ᱫᱟᱨᱡᱤᱞᱤᱝ ᱪᱟᱭ ᱵᱟᱜᱟᱱ᱾ ᱛᱚ ᱜᱟᱛᱮ ᱠᱚ, ᱱᱤᱭᱟᱹ ᱫᱚ ᱥᱮᱨᱮᱧ ᱠᱟᱫᱟ ᱠᱚ ᱥᱴᱤᱯᱷᱮᱱ ᱴᱩᱰᱩ ᱥᱟᱶᱛᱮ ᱥᱮᱨᱮᱭᱟ ᱦᱟᱸᱥᱫᱟ, ᱟᱨ ᱞᱤᱨᱤᱠᱥ ᱫᱚ ᱥᱟᱡᱟᱣ ᱠᱟᱫᱟ ᱥᱟᱢᱩᱭᱮᱞ ᱢᱟᱨᱟᱱᱰᱤ ᱥᱟᱶᱛᱮ ᱢᱤᱣᱡᱤᱠ ᱮ ᱮᱢ ᱠᱟᱫ ᱛᱟᱦᱮᱱᱟ ᱥᱴᱤᱯᱷᱮᱱ ᱴᱩᱰᱩ ᱥᱟᱶᱛᱮ ᱯᱚᱨᱤᱛᱳᱥ ᱢᱩᱨᱢᱩ, ᱡᱟᱦᱟᱸ ᱫᱚ ᱥᱴᱤᱯᱷᱮᱱ ᱴᱩᱰᱩ ᱥᱴᱩᱰᱤᱭᱳ ᱫᱩᱢᱠᱟ ᱥᱮᱫ ᱠᱷᱚᱱ ᱱᱤᱭᱟᱹ ᱫᱚ ᱥᱟᱡᱟᱣ ᱟᱠᱟᱱ ᱛᱟᱵᱚᱱᱟ᱾ ᱫᱟᱨᱡᱤᱞᱤᱝ ᱪᱟᱭ ᱵᱟᱜᱟᱱ ᱫᱮᱡᱚᱜ ᱯᱷᱮᱰᱚᱜ ᱜᱟᱛᱮ, ᱫᱮᱡᱚᱜ ᱯᱷᱮᱰᱚᱜ ᱜᱟᱛᱮ ᱦᱟᱹᱨᱭᱟᱹᱲ ᱡᱤᱭᱟᱹᱲ᱾ ᱫᱟᱨᱡᱤᱞᱤᱝ ᱪᱟᱭ ᱵᱟᱜᱟᱱ ᱫᱮᱡᱚᱜ ᱥᱟᱶᱛᱮ ᱦᱤᱨᱳ ᱟᱨ ᱦᱤᱨᱳᱭᱤᱱ ᱡᱟᱦᱟᱸ ᱠᱤᱱ ᱛᱟᱦᱮᱸ ᱠᱟᱱ, ᱩᱱᱠᱤᱱ ᱡᱟᱦᱟᱸ ᱫᱚ ᱟᱹᱰᱤ ᱢᱚᱡᱽ ᱠᱤᱱ ᱮᱱᱮᱡ ᱥᱮᱨᱮᱧ ᱠᱮᱫᱟ ᱚᱱᱟ ᱪᱟ ᱵᱟᱜᱟᱱ ᱨᱮ᱾ ᱩᱱᱠᱤᱱ ᱫᱚ ᱥᱟᱵᱤᱥᱴᱟᱱᱟ ᱢᱟᱨᱟᱱᱰᱤ ᱥᱟᱶᱛᱮ ᱥᱤᱯᱷᱟᱞᱤ ᱦᱮᱢᱵᱨᱚᱢ, ᱱᱩᱠᱤᱱ ᱵᱟᱨ ᱦᱚᱲ ᱛᱮᱠᱤᱱ ᱥᱮᱨᱮᱧ ᱠᱮᱫᱟ ᱥᱮ ᱠᱤᱱ ᱮᱱᱮᱡ ᱠᱮᱫᱟ᱾ ᱟᱨ ᱰᱟᱭᱨᱮᱠᱴᱚᱨ ᱠᱟᱱ ᱛᱟᱵᱚᱱᱟ ᱩᱱᱤ ᱫᱚ ᱟᱜᱟᱥᱴᱤᱱ ᱦᱟᱸᱥᱫᱟ, ᱟᱨ ᱥᱟᱶᱛᱮ ᱯᱚᱭᱥᱟ ᱴᱟᱠᱟᱭ ᱠᱷᱚᱨᱪᱟ ᱠᱟᱫᱟ ᱩᱱᱤ ᱫᱚ ᱞᱳᱠᱚᱥ ᱢᱩᱨᱢᱩ ᱠᱟᱱᱟᱭ᱾ ᱛᱚ ᱜᱟᱛᱮ ᱠᱚ, ᱱᱤᱭᱟᱹ ᱫᱚ ᱯᱟᱨᱱᱟᱞ ᱦᱮᱢᱵᱨᱚᱢ ᱠᱟᱱ ᱛᱟᱵᱚᱱᱟ, ᱰᱚᱵ ᱠᱟᱜ ᱛᱟᱵᱚᱱᱟ ᱡᱟᱦᱟᱸ ᱫᱚ ᱩᱱᱤ ᱠᱟᱱᱟᱭ ᱯᱟᱨᱱᱟᱞ ᱦᱮᱢᱵᱨᱚᱢ, ᱥᱟᱶᱛᱮ ᱮᱰᱤᱴ ᱠᱟᱜ ᱛᱟᱵᱚᱱᱟ ᱩᱱᱤ ᱫᱚ ᱯᱟᱨᱢᱟᱱᱚᱱᱫ ᱦᱮᱢᱵᱨᱚᱢ᱾ ᱛᱚ ᱜᱟᱛᱮ ᱠᱚ, ᱟᱹᱰᱤ ᱢᱚᱡᱽ ᱮ ᱮᱰᱤᱴ ᱠᱟᱜ ᱛᱟᱵᱚᱱᱟ, ᱥᱟᱶᱛᱮ ᱟᱹᱰᱤ ᱢᱚᱡᱽ ᱜᱮ ᱟᱹᱭᱠᱟᱹᱣ ᱮᱱᱟ᱾ ᱟᱨ ᱪᱮᱫ ᱞᱮᱠᱟ ᱪᱟ ᱵᱟᱜᱟᱱ ᱨᱮ ᱛᱤᱱᱟᱹᱜ ᱢᱚᱡᱽ ᱥᱤᱱᱮᱢᱮᱴᱤᱠ ᱥᱮ ᱥᱩᱴ ᱠᱟᱜ ᱛᱟᱵᱚᱱᱟ, ᱡᱟᱦᱟᱸ ᱫᱚ ᱯᱟᱨᱱᱮᱞ ᱦᱮᱢᱵᱨᱚᱢ, ᱟᱹᱰᱤ ᱟᱹᱰᱤ ᱥᱟᱨᱦᱟᱣ᱾ ᱟᱨ ᱥᱟᱶᱛᱮ ᱱᱤᱭᱟᱹ ᱫᱚ ᱯᱳᱥᱴᱟᱨ ᱰᱤᱡᱟᱭᱤᱱ ᱠᱟᱜ ᱛᱟᱵᱚᱱᱟ ᱩᱱᱤ ᱫᱚ ᱥᱠᱟᱭᱞᱟᱭᱤᱱ GF studio ᱥᱮᱫ ᱠᱷᱚᱡ, ᱥᱟᱶᱛᱮ ᱵᱮᱱᱟᱨ ᱮ ᱵᱮᱱᱟᱣ ᱠᱟᱜ ᱛᱟᱵᱚᱱᱟ ᱢᱩᱨᱢᱩ ᱞᱩᱠᱟᱥ ᱮᱱᱴᱟᱨᱴᱮᱱᱢᱮᱱᱴ, ᱡᱟᱦᱟᱸ ᱫᱚ ᱱᱤᱭᱟᱹ ᱤᱭᱩᱴᱩᱵᱽ ᱪᱮᱱᱮᱞ ᱨᱮᱱ ᱳᱱᱟᱨ ᱠᱟᱱᱟ᱾ ᱟᱨ ᱢᱤᱭᱩᱡᱤᱠ ᱞᱤᱵᱟᱨ ᱦᱚᱸ ᱩᱱᱤ ᱠᱟᱱ ᱜᱮᱭᱟ, ᱡᱟᱦᱟᱸ ᱫᱚ ᱢᱩᱨᱢᱩ ᱞᱩᱠᱟᱥ ᱮᱱᱴᱟᱨᱴᱮᱱᱢᱮᱱᱴ᱾ ᱟᱨ ᱱᱤᱭᱟᱹ ᱫᱚ ᱯᱷᱩᱞ ᱵᱷᱤᱰᱤᱭᱳ ᱫᱚ ᱵᱟᱠᱚ ᱨᱤᱞᱤᱡᱽ ᱠᱟᱫᱟ, ᱟᱹᱰᱤ ᱞᱚᱜᱚᱱ ᱯᱷᱩᱞ ᱵᱷᱤᱰᱤᱭᱳ ᱠᱚ ᱨᱤᱞᱤᱡᱽ ᱛᱟᱵᱚᱱᱟ ᱦᱟᱸᱜ᱾ ᱟᱨ 2-3 ᱫᱤᱱ ᱠᱷᱟᱡ ᱜᱮ, ᱱᱚᱜᱼᱚᱭ 5-6 ᱫᱤᱱ ᱦᱩᱭ ᱠᱟᱱᱟ, ᱟᱨ 5-6 ᱫᱤᱱ ᱵᱟᱫ ᱱᱤᱭᱟᱹ ᱨᱮ ᱟᱯᱰᱮᱴ ᱤᱧ ᱞᱟᱹᱭ ᱟᱵᱚᱱ ᱠᱟᱱᱟ᱾ ᱪᱮᱫᱟᱜ ᱥᱮ ᱟᱹᱰᱤ ᱚᱱᱠᱟ ᱦᱚᱲ ᱢᱮᱱᱟᱜ ᱠᱚᱣᱟ ᱡᱟᱦᱟᱸ ᱫᱚ ᱵᱟᱠᱚ ᱧᱮᱞ ᱠᱟᱫᱟ ᱱᱤᱭᱟᱹ ᱟᱯᱰᱮᱴ ᱠᱚ, ᱥᱮ ᱯᱨᱳᱢᱳ ᱵᱟᱠᱚ ᱧᱮᱞ ᱠᱟᱫᱟ, ᱚᱱᱟᱛᱮᱧ ᱞᱟᱹᱭ ᱥᱚᱫᱚᱨᱟᱜ ᱯᱮᱭᱟ᱾ ᱛᱚ ᱱᱤᱭᱟᱹ ᱫᱚ ᱢᱩᱨᱢᱩ ᱞᱩᱠᱟᱥ ᱮᱱᱴᱟᱨᱴᱮᱱᱢᱮᱱᱴ ᱢᱤᱫᱴᱮᱱ ᱤᱭᱩᱴᱩᱵᱽ ᱢᱮᱱᱟᱜᱼᱟ ᱦᱟᱸᱜ, ᱚᱱᱟ ᱤᱭᱩᱴᱩᱵᱽ ᱪᱮᱱᱮᱞ ᱠᱚ ᱱᱤᱭᱟᱹ ᱫᱚ ᱯᱷᱩᱞ ᱵᱷᱤᱰᱤᱭᱳ ᱠᱚ ᱨᱤᱞᱤᱡᱽ ᱛᱟᱵᱚᱱᱟ ᱦᱟᱸᱜ, ᱡᱟᱦᱟᱸ ᱫᱚ ᱟᱨ 2-3 ᱫᱤᱱ ᱵᱟᱫ ᱠᱷᱟᱡ ᱜᱮ᱾ ᱛᱚ ᱱᱚᱜᱼᱚ ᱱᱚᱝᱠᱟ ᱛᱟᱦᱮᱸ ᱠᱟᱱᱟ ᱟᱭᱟᱜ ᱛᱮᱦᱮᱧᱟᱜ ᱟᱯᱰᱮᱴ᱾ ᱯᱮ ᱠᱩᱥᱤᱭᱟᱜ ᱡᱟᱹᱱᱤᱡ ᱡᱟᱦᱟᱱᱟᱜ ᱨᱤᱡᱮᱱ ᱛᱮᱜᱮ, ᱛᱚ ᱞᱟᱭᱤᱠ, ᱥᱮᱭᱟᱨ, ᱠᱚᱢᱮᱱᱴ, ᱥᱟᱵᱥᱠᱨᱟᱭᱤᱵ ᱵᱟᱲᱟ ᱫᱚ ᱡᱟᱹᱨᱩᱲ ᱫᱚᱨᱠᱟᱨ ᱠᱟᱱ ᱜᱮᱭᱟ, ᱴᱷᱤᱠ ᱜᱮᱭᱟ᱾ ᱛᱚ ᱚᱱᱠᱟ ᱢᱚᱡᱽ ᱢᱚᱡᱽ ᱟᱯᱰᱮᱴ ᱤᱧ ᱞᱟᱹᱭ ᱤᱫᱤ ᱵᱚᱱᱟ, ᱚᱱᱟ ᱤᱭᱠᱟᱹᱛᱮ ᱪᱮᱱᱮᱞ ᱨᱮ ᱥᱟᱯᱳᱨᱴ ᱜᱚᱲᱚ ᱮᱢᱚᱜ ᱛᱟᱵᱚᱱ ᱯᱮ᱾ ᱟᱨ ᱡᱟᱹᱥᱛᱤ ᱜᱮ ᱡᱟᱹᱥᱛᱤ ᱱᱤᱭᱟᱹ ᱞᱩᱠᱟᱥ ᱢᱩᱨᱢᱩ ᱮᱱᱴᱟᱨᱴᱮᱱᱢᱮᱱᱴ ᱦᱚᱸ ᱤᱭᱩᱴᱩᱵᱽ ᱪᱮᱱᱮᱞ ᱦᱚᱸ ᱥᱟᱵᱥᱠᱨᱟᱭᱤᱵ ᱫᱚᱦᱚ ᱠᱟᱛᱟ ᱵᱚᱱ ᱯᱮ᱾ ᱟᱫᱚ ᱩᱥᱟᱹᱨᱟ ᱩᱥᱟᱹᱨᱟ ᱵᱷᱤᱰᱤᱭᱳ ᱠᱚ ᱟᱹᱜᱩ ᱵᱟᱲᱟᱭ ᱛᱟᱵᱚᱱᱟ ᱦᱟᱸᱜ, ᱴᱷᱤᱠ ᱜᱮᱭᱟ᱾ ᱛᱚ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱩᱱ ᱢᱟᱨᱟᱝ ᱜᱮ, ᱧᱟᱯᱟᱢ ᱵᱚᱱ ᱱᱮᱠᱥᱴ ᱵᱷᱤᱰᱤᱭᱳ ᱨᱮ ᱦᱟᱸᱜ᱾ ᱢᱟ ᱛᱚᱵᱮ ᱡᱚᱛᱚ ᱜᱮ ᱢᱩᱪᱟᱹᱫ ᱨᱮ ᱡᱚᱦᱟᱨ ᱟᱨ ᱵᱟᱭ᱾ ᱫᱮᱡᱚᱜ ᱯᱷᱮᱰᱚᱜ ᱜᱟᱛᱮ ᱦᱟᱹᱨᱭᱟᱹᱲ ᱡᱤᱭᱟᱹᱲ᱾ ᱢᱚᱱᱮ ᱛᱤᱧ ᱢᱮᱱ᱾